ᱦᱮᱞᱳ᱾ ᱦᱮᱸ ᱜᱚᱝᱠᱮ, ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱪᱮᱫ ᱠᱷᱚᱵᱚᱨ ᱚᱸᱰᱮ ᱯᱩᱨᱩᱞᱤᱭᱟᱹ ᱨᱮ ᱡᱟᱦᱟᱸ ᱫᱷᱚᱨᱱᱟ ᱯᱮ ᱫᱩᱲᱩᱵ ᱞᱮᱱ, ᱚᱸᱰᱮᱱᱟᱜ ᱠᱷᱚᱵᱚᱨ ᱪᱮᱫ, ᱛᱤᱱ ᱥᱟᱺᱜᱤᱧ ᱯᱮ ᱪᱮᱠᱟ ᱠᱮᱫᱟ, ᱪᱮᱫ? ᱛᱟᱦᱞᱮ ᱚᱸᱰᱮᱱᱟᱜ ᱠᱷᱚᱵᱚᱨ ᱫᱚ, ᱛᱤᱦᱤᱧ ᱟᱞᱮ 10:30 ᱠᱷᱚᱱ ᱜᱮᱞᱮ ᱟᱨᱟᱢᱵᱚ ᱞᱮᱫᱟ᱾ ᱡᱟᱦᱟᱸ ᱟᱞᱮᱭᱟᱜ ᱴᱤᱪᱟᱨ ᱮᱥᱳᱥᱤᱭᱮᱥᱚᱱ ᱯᱟᱦᱴᱟ ᱥᱮᱱ ᱠᱷᱚᱱ ᱜᱟᱨᱡᱮᱱ ᱠᱚ ᱟᱨ ᱪᱷᱟᱛᱨᱚ ᱪᱷᱟᱛᱨᱤ ᱠᱚ ᱟᱛᱮᱫ ᱟᱞᱮ ᱫᱩᱲᱩᱵ ᱮᱱᱟ᱾ ᱟᱫᱚ ᱚᱱᱠᱟ ᱫᱩᱲᱩᱵ ᱫᱩᱲᱩᱵ ᱟᱢᱫᱟ ᱜᱷᱟᱹᱲᱤᱡ ᱢᱚᱴᱟᱢᱩᱴᱤ 3ᱴᱟ ᱯᱚᱨ ᱦᱚᱦᱚᱣᱟᱫ ᱞᱮᱭᱟ ᱠᱚ᱾ ᱟᱫᱚ ᱦᱚᱦᱚ ᱠᱟᱛᱮᱫ ᱤᱱᱟᱹᱜᱮ, ᱢᱟᱱᱮ ᱰᱤᱮᱢ ᱱᱤᱭᱟᱹᱜᱮ ᱟᱥᱥᱟᱥ ᱮ ᱮᱢ ᱠᱮᱫᱟ ᱡᱮ ᱱᱤᱛᱜᱮ ᱦᱟᱸᱜ, ᱱᱤᱛᱜᱮ ᱚᱱᱟᱭ ᱠᱩᱞ ᱮᱫᱟ ᱚᱱᱟ ᱩᱪᱪᱚ ᱥᱤᱠᱠᱷᱟ ᱫᱚᱯᱛᱚᱨ᱾ ᱦᱮᱸ, ᱟᱨ ᱜᱟᱯᱟ 4ᱴᱟ ᱵᱷᱤᱛᱤᱨ ᱨᱮᱜᱮ ᱟᱯᱮ ᱦᱟᱸᱜ ᱦᱤᱡᱩᱜ ᱯᱮ, ᱵᱟᱨ ᱯᱮ ᱦᱚᱲ ᱯᱨᱚᱛᱤᱱᱤᱫᱷᱤ, ᱤᱧ ᱦᱟᱸᱜ ᱚᱱᱠᱟᱱ ᱥᱚᱫᱚᱯᱛᱚᱨ ᱤᱧ ᱮᱢᱟ ᱯᱮᱭᱟ᱾ ᱤᱱᱟᱹᱜ ᱛᱮ ᱟᱥᱥᱟᱥ ᱮ ᱮᱢᱟᱫ ᱞᱮᱭᱟ᱾ ᱟᱪᱪᱷᱟ, ᱟᱫᱚ ᱚᱱᱟ ᱦᱚᱸᱞᱮ ᱢᱮᱱ ᱦᱚᱴᱚ ᱟᱫᱮᱭᱟ, ᱟᱞᱮ ᱦᱟᱸᱜ ᱱᱚᱝᱠᱟᱭᱮᱫ ᱞᱮᱭᱟᱢ, ᱜᱟᱯᱟ ᱦᱟᱸᱜ 4ᱴᱟ ᱮᱫ ᱞᱮᱭᱟᱢ, ᱜᱟᱯᱟ 4ᱴᱟ ᱪᱮᱫ ᱪᱚᱢ ᱢᱮᱱ? ᱛᱚ ᱟᱞᱮ ᱞᱮ ᱢᱮᱛᱟ ᱫᱮᱭᱟ, ᱡᱩᱫᱤ ᱜᱟᱯᱟ ᱚᱱᱠᱟᱱᱟᱜ ᱟᱥᱥᱟᱥ ᱫᱚ ᱵᱟᱞᱮ ᱧᱟᱢᱟ, ᱛᱟᱦᱞᱮ ᱦᱤᱡᱩᱜ ᱠᱟᱱ ᱥᱳᱢᱵᱟᱨ ᱠᱷᱚᱡ ᱫᱚ ᱠᱤᱱᱛᱩ ᱟᱫᱚ ᱵᱟᱞᱮ ᱵᱟᱹᱜᱤᱭᱟ, ᱟᱫᱚ ᱟᱞᱮ ᱟᱢ ᱥᱟᱛᱮ ᱵᱟᱞᱮ ᱜᱟᱞᱢᱟᱨᱟᱣᱟ᱾ ᱟᱨ ᱜᱤᱫᱽᱨᱟᱹ ᱞᱮ ᱱᱚᱰᱮ ᱞᱮ ᱫᱚᱦᱚ ᱦᱚᱴᱚ ᱠᱚᱣᱟ ᱟᱨ ᱟᱞᱮ ᱫᱚᱞᱮ ᱪᱟᱞᱟᱜᱼᱟ᱾ ᱤᱱᱟᱹ ᱞᱮ ᱢᱮᱱ ᱦᱚᱴᱚ ᱟᱫᱮᱭᱟ᱾ ᱟᱨ ᱡᱚᱵᱟᱵ ᱨᱮ ᱪᱮᱫ ᱮ ᱢᱮᱱ ᱠᱮᱜᱼᱟ? ᱵᱟᱝ, ᱟᱫᱚᱭ ᱢᱮᱱᱫᱟ, ᱱᱚᱜᱼᱚᱭ ᱛᱚ ᱤᱧ ᱦᱟᱸᱜ ᱤᱧ ᱤᱭᱟᱹᱭᱮᱫᱟ, ᱜᱟᱯᱟ ᱛᱮᱜᱮ ᱤᱧ ᱫᱚ ᱠᱚᱢ ᱥᱮ ᱠᱚᱢ ᱡᱟᱦᱟᱸᱴᱟᱜ ᱜᱮ ᱤᱧ ᱦᱟᱸᱜ ᱚᱱᱠᱟᱱᱟᱜ ᱟᱥᱥᱟᱥ ᱫᱚ ᱤᱧ ᱮᱢᱟ ᱯᱮ ᱜᱮᱭᱟ, ᱤᱧ ᱚᱱᱟ ᱠᱟᱛᱷᱟᱧ ᱮᱢ ᱮᱫᱟ᱾ ᱱᱤᱭᱟᱹ ᱟᱞᱮ ᱦᱟᱸᱜ ᱱᱚᱝᱠᱟ ᱠᱟᱛᱷᱟ ᱦᱟᱸᱜ ᱮ ᱞᱟᱹᱭᱟᱫ ᱞᱮᱭᱟ᱾ ᱢᱟᱱᱮ ᱱᱤᱛ ᱞᱮᱠᱟ ᱛᱮᱫᱚ ᱦᱟᱸᱜ ᱫᱷᱚᱨᱱᱟ, ᱚᱱᱟ ᱡᱟᱦᱟᱸ ᱫᱷᱚᱨᱱᱟ ᱯᱮ ᱦᱮᱸ, ᱟᱫᱚ ᱚᱱᱠᱟ ᱦᱤᱥᱟᱹᱵ ᱛᱮ ᱟᱞᱮ ᱦᱚᱸᱞᱮ ᱪᱤᱱᱛᱟᱹ ᱵᱷᱟᱵᱽᱱᱟ ᱠᱮᱫᱟ, ᱛᱟᱦᱞᱮ ᱢᱟᱱᱮ ᱩᱱᱤᱭᱟᱜ ᱦᱚᱸ ᱵᱟᱢ ᱟᱸᱡᱚᱢ ᱞᱮᱠᱷᱟᱱ ᱪᱮᱫ ᱞᱮᱠᱟ? ᱟᱯᱟᱛᱚᱛᱚ ᱞᱮ ᱨᱟᱠᱟᱵ ᱠᱮᱫᱟ, ᱱᱤᱭᱟᱹ ᱜᱮᱞᱮ ᱢᱮᱱ ᱦᱚᱴᱚ ᱟᱫᱮᱭᱟ ᱡᱮ ᱟᱞᱮ ᱡᱩᱫᱤ ᱜᱟᱯᱟ 4ᱴᱟ ᱨᱮ ᱡᱩᱫᱤ ᱚᱱᱠᱟᱱ ᱥᱚᱫᱩᱛᱛᱚᱨ ᱵᱟᱞᱮ ᱧᱟᱢ ᱮᱫᱟ, ᱦᱮᱸ, ᱛᱟᱦᱞᱮ ᱠᱷᱟᱱ ᱟᱞᱮ ᱥᱳᱢᱵᱟᱨ ᱦᱤᱞᱳᱜ ᱠᱷᱚᱡ ᱫᱚ ᱟᱫᱚ ᱟᱢ ᱫᱚ ᱟᱞᱮ ᱥᱟᱶᱛᱮ ᱫᱚ ᱵᱟᱞᱮ ᱜᱟᱞᱢᱟᱨᱟᱣᱟ᱾ ᱦᱮᱸ, ᱡᱚᱛᱠᱷᱚᱱ ᱟᱞᱮ ᱚᱱᱠᱟᱱᱟᱜ ᱵᱟᱢ, ᱤᱭᱟᱹ, ᱱᱤᱫᱚᱨᱥᱚᱱ ᱵᱟᱢ ᱮᱢᱟᱞᱮ, ᱛᱚᱛᱠᱷᱚᱱ ᱟᱢ ᱥᱟᱛᱮ ᱫᱚ ᱟᱫᱚ ᱵᱟᱞᱮ ᱜᱟᱞᱢᱟᱨᱟᱣᱟ᱾ ᱟᱪᱪᱷᱟ᱾ ᱟᱨ ᱱᱚᱣᱟ ᱫᱚ ᱥᱟᱱᱛᱟᱲ ᱴᱤᱪᱟᱨᱥ ᱮᱥᱳᱥᱤᱭᱮᱥᱚᱱ ᱯᱟᱦᱴᱟ ᱥᱮᱫ ᱠᱷᱚᱱ ᱜᱮ ᱥᱮ ᱟᱨᱚ ᱮᱴᱟᱜ ᱮᱴᱟᱜ ᱥᱚᱦᱚᱡᱳᱜᱤᱛᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱸᱭ ᱛᱟᱦᱮᱸ ᱠᱟᱱᱟ᱾ ᱛᱟᱦᱮᱸ ᱠᱟᱱᱟ ᱠᱚ ᱵᱟᱝ? ᱦᱮᱸ, ᱦᱮᱸ᱾ ᱜᱤᱫᱽᱨᱟᱹ ᱠᱚᱜᱮ ᱥᱟᱸᱜᱮ ᱠᱚ ᱛᱟᱦᱮᱸ ᱠᱟᱱᱟ ᱥᱮ? ᱦᱮᱸ, ᱜᱤᱫᱽᱨᱟᱹ ᱠᱚᱜᱮ, ᱜᱤᱫᱽᱨᱟᱹ, ᱮᱴᱟᱜ ᱠᱚᱫᱚ ᱩᱱᱟᱹᱜ ᱜᱟᱱ ᱫᱚ ᱟᱞᱮ ᱜᱤᱫᱽᱨᱟᱹ ᱠᱚᱜᱮ ᱢᱚᱴᱟᱢᱩᱴᱤ, ᱟᱞᱮ ᱱᱩᱠᱩ 16 ᱡᱚᱱ ᱵᱟᱫ ᱠᱟᱛᱮ ᱮᱴᱟᱜ ᱠᱚ ᱱᱩᱠᱩ ᱢᱟᱫᱽᱫᱷᱚᱢᱤᱠ, 11 ᱠᱚᱨᱮ ᱠᱷᱚᱱ ᱜᱤᱫᱽᱨᱟᱹ ᱞᱮ ᱤᱫᱤ ᱞᱮᱫ ᱠᱚᱣᱟ, ᱢᱚᱴᱟᱢᱩᱴᱤ ᱩᱱᱠᱩ ᱜᱮ ᱥᱚ ᱠᱷᱟᱱᱮᱠ ᱜᱤᱫᱽᱨᱟᱹ ᱠᱚ ᱦᱩᱭ ᱠᱚᱜᱼᱟ, ᱟᱨ ᱱᱤᱝᱠᱟ ᱮᱴᱟᱜ ᱠᱚ ᱥᱚ ᱠᱷᱟᱱᱮᱠ, 200 ᱞᱮᱠᱟ ᱦᱚᱲ ᱞᱮ ᱡᱟᱣᱨᱟ ᱞᱮᱱᱟ᱾ ᱟᱪᱪᱷᱟ᱾ ᱛᱟᱦᱞᱮ ᱦᱟᱯᱮᱱ ᱫᱤᱱ ᱫᱚ ᱚᱱᱮ ᱚᱱᱠᱟ ᱯᱮ ᱩᱭᱦᱟᱹᱨ ᱵᱷᱟᱵᱽᱱᱟᱭᱮᱫᱟ, ᱡᱩᱫᱤ ᱥᱮᱨᱚᱠᱚᱢ ᱦᱮᱸ, ᱚᱱᱟ ᱛᱚ ᱜᱟᱯᱟ ᱪᱮᱫ ᱮ ᱮᱢᱟᱞᱮ ᱠᱟᱱᱟ, ᱩᱱᱤ ᱞᱮ ᱛᱤᱦᱤᱧ ᱠᱚᱞᱮ ᱢᱮᱱ ᱦᱚᱴᱚ ᱠᱟᱣᱫᱮᱭᱟ ᱡᱮ ᱱᱤᱭᱟᱹ ᱜᱮ, ᱡᱮ ᱟᱞᱮ ᱜᱟᱯᱟ ᱡᱩᱫᱤ ᱚᱱᱠᱟᱱᱟᱜ ᱟᱢ ᱛᱚᱢ ᱢᱮᱛᱟᱞᱮ ᱠᱟᱱᱟ, ᱠᱤᱱᱛᱩ ᱡᱩᱫᱤ ᱵᱟᱞᱮ ᱧᱟᱢᱟ, ᱛᱟᱦᱞᱮ ᱟᱞᱮ ᱢᱟᱱᱮ ᱜᱟᱯᱟ ᱜᱮ ᱟᱞᱮ 1 ᱛᱟᱹᱨᱤᱠᱷ ᱞᱟᱹᱜᱤᱫ ᱚᱱᱟ ᱤᱭᱟᱹ ᱫᱚᱞᱮ, ᱚᱱᱟ ᱤᱭᱟᱹ ᱨᱮᱱᱟᱜ ᱮᱠᱵᱟᱨᱮ ᱟᱢᱚᱨᱚᱱ ᱚᱱᱚᱥᱚᱱ ᱞᱟᱹᱜᱤᱫ ᱟᱞᱮ ᱫᱚ ᱚᱱᱟ ᱠᱟᱜᱚᱡᱽ ᱫᱚᱞᱮ ᱜᱤᱰᱤ ᱦᱚᱴᱚ ᱟᱫᱟ᱾ ᱛᱟᱦᱞᱮ ᱜᱚᱢᱠᱮ, ᱱᱤᱛ ᱞᱮᱠᱟ ᱫᱚ ᱢᱟ ᱡᱚᱦᱟᱨ ᱜᱮ᱾ ᱦᱮᱸ, ᱡᱚᱦᱟᱨ, ᱡᱚᱦᱟᱨ, ᱡᱚᱦᱟᱨ᱾ ᱦᱮᱸ, ᱱᱤᱭᱟᱹ ᱢᱩᱦᱩᱨᱛᱚ ᱨᱮ ᱦᱮᱡ ᱥᱮᱴᱮᱨ ᱢᱮᱱᱟᱜ ᱟᱠᱟᱫ ᱞᱮᱭᱟ ᱱᱚᱣᱟ ᱯᱩᱨᱩᱞᱤᱭᱟᱹ ᱡᱮᱞᱟ ᱨᱮᱱᱟᱜ ᱰᱤᱮᱢ ᱚᱯᱷᱤᱥ ᱥᱟᱢᱟᱝ ᱨᱮ᱾ ᱱᱚᱜᱼᱚ ᱱᱚᱣᱟ ᱛᱚᱛᱛᱷᱚ ᱢᱤᱛᱨᱚ ᱠᱮᱱᱫᱨᱚ ᱡᱟᱦᱟᱸ ᱨᱳᱰ, ᱱᱚᱣᱟ ᱨᱳᱰ ᱨᱮ ᱛᱤᱦᱤᱧ ᱱᱚᱰᱮ ᱠᱚ ᱧᱮᱞᱚᱜᱚᱜ ᱠᱟᱱᱟ, ᱡᱟᱦᱟᱸᱭ ᱡᱮ 2024 ᱥᱟᱞ ᱨᱮ ᱢᱟᱫᱽᱫᱷᱚᱢᱤᱠ ᱟᱨ ᱩᱪᱪᱚ ᱢᱟᱫᱽᱫᱷᱚᱢᱤᱠ ᱠᱚᱠᱚ ᱯᱟᱥ ᱟᱠᱟᱫᱟ, ᱩᱱᱠᱩ ᱞᱟᱹᱜᱤᱫ ᱫᱚ ᱠᱚᱞᱮᱡᱽ ᱮᱵᱚᱝ ᱟᱨ ᱡᱟᱦᱟᱸᱭ ᱢᱟᱫᱽᱫᱷᱚᱢᱤᱠ ᱠᱚ ᱯᱟᱥ ᱟᱠᱟᱫᱟ, ᱩᱱᱠᱩ ᱞᱟᱹᱜᱤᱫ ᱫᱚ ᱩᱪᱪᱚ ᱢᱟᱫᱽᱫᱷᱚᱢᱤᱠ ᱡᱟᱛᱮ ᱦᱩᱭᱩᱜ ᱢᱟ, ᱚᱱᱠᱟᱱᱟᱜ ᱥᱠᱩᱞᱟᱜ ᱫᱟᱹᱵᱤ ᱟᱛᱮ, ᱟᱢᱫᱟ ᱜᱚᱴᱟᱝ ᱫᱟᱹᱵᱤ ᱟᱛᱮ ᱛᱤᱦᱤᱧ ᱱᱚᱰᱮ ᱫᱷᱚᱨᱱᱟ ᱢᱚᱧᱪᱚ ᱨᱮᱠᱚ ᱫᱩᱲᱩᱵ ᱟᱠᱟᱱᱟ᱾ ᱩᱱᱠᱩ ᱫᱷᱚᱨᱱᱟ ᱢᱚᱧᱪᱚ ᱨᱮ ᱠᱚ ᱫᱩᱲᱩᱵ ᱟᱠᱟᱱᱟ, ᱩᱱᱠᱩ ᱜᱮ ᱩᱫᱩᱜ ᱨᱮᱱᱟᱜ ᱤᱧ ᱪᱮᱥᱴᱟᱭᱮᱫ ᱛᱟᱵᱚᱱᱟ᱾ ᱢᱟ ᱮᱱᱠᱷᱟᱱ ᱥᱟᱶᱛᱮ ᱛᱟᱦᱮᱱ ᱛᱟᱵᱚᱱ ᱯᱮ᱾ ᱛᱤᱦᱤᱧᱟᱜ ᱦᱩᱞᱥᱟᱹᱭ ᱡᱟᱸᱜᱮ ᱥᱟᱨ ᱠᱚᱜ ᱥᱟᱹᱜᱩᱱ ᱠᱚᱜ᱾ ᱛᱤᱦᱤᱧᱟᱜ ᱦᱩᱞᱥᱟᱹᱭ ᱡᱟᱸᱜᱮ ᱥᱟᱨ ᱠᱚᱜ ᱥᱟᱹᱜᱩᱱ ᱠᱚᱜ᱾ ᱥᱤᱠᱠᱷᱟ, ᱥᱤᱠᱠᱷᱟ, ᱥᱤᱠᱠᱷᱟ ᱪᱟᱭ᱾ ᱥᱤᱠᱠᱷᱟ, ᱥᱤᱠᱠᱷᱟ, ᱥᱤᱠᱠᱷᱟ ᱪᱟᱭ। শিক্ষার মৌলিক অধিকারকে হরণ করা যায় না, যাবে না। শিক্ষার মৌলিক অধিকারকে হরণ করা যায় না, যাবে না। মাতৃভাষায় শিক্ষা চাই। ᱢᱟᱹᱭ, ᱟᱢᱟᱜ ᱪᱮᱫ ᱧᱩᱛᱩᱢ? ᱤᱧᱟᱹᱜ ᱧᱩᱛᱩᱢ ᱫᱚ ᱥᱩᱡᱚᱱᱤ ᱵᱟᱥᱠᱮ᱾ ᱛᱤᱦᱤᱧ ᱡᱮ ᱱᱚᱰᱮ ᱯᱮ ᱫᱩᱲᱩᱵ ᱟᱠᱟᱱᱟ, ᱚᱱᱟ ᱪᱮᱫ ᱦᱚᱛᱮᱡ ᱛᱮᱯᱮ ᱫᱩᱲᱩᱵ ᱟᱠᱟᱱᱟ? ᱟᱞᱮ ᱫᱚ HS ᱯᱟᱥ ᱠᱟᱛᱮ ᱱᱚᱣᱟ ᱯᱩᱨᱩᱞᱤᱭᱟᱹ ᱡᱮᱞᱟ ᱨᱮ ᱢᱤᱫᱴᱟᱝ ᱦᱚᱸ ᱥᱟᱱᱛᱟᱞᱤ ᱢᱤᱰᱤᱭᱟᱢ ᱛᱮ ᱠᱚᱞᱮᱡᱽ ᱵᱟᱹᱱᱩᱜᱼᱟ, ᱛᱚ ᱚᱱᱟ ᱠᱷᱟᱹᱛᱤᱨ ᱜᱮ ᱱᱚᱰᱮ ᱟᱞᱮ ᱞᱮ ᱫᱷᱚᱨᱱᱟ ᱟᱠᱟᱱᱟ᱾ ᱱᱚᱣᱟ ᱞᱟᱦᱟᱛᱮ ᱠᱳᱱᱳ ᱤᱱᱯᱷᱚᱨᱢᱮᱥᱚᱱ ᱯᱮ ᱮᱢ ᱞᱮᱫᱼᱟ? ᱦᱮᱸ, ᱮᱢ ᱦᱩᱭ ᱟᱠᱟᱱᱟ᱾ ᱟᱪᱪᱷᱟ, ᱪᱮᱫ ᱠᱚ ᱞᱟᱹᱭ ᱠᱟᱜ? ᱢᱮᱱ ᱞᱮᱜᱼᱟ ᱠᱚ ᱡᱮ ᱦᱮᱸ, ᱮᱢᱟ ᱯᱮᱭᱟᱞᱮ᱾ ᱟᱫᱚ ᱱᱤᱛ ᱦᱟᱹᱵᱤᱡ ᱛᱮ ᱚᱠᱚᱨ ᱱᱤᱛ ᱦᱚᱸ ᱪᱮᱫ ᱦᱚᱸ ᱵᱟᱝ ᱠᱚ ᱢᱮᱱ ᱟᱠᱟᱜᱼᱟ᱾ ᱦᱮᱸ, ᱱᱚᱰᱮ ᱛᱤᱦᱤᱧ ᱪᱮᱫ ᱞᱟᱹᱜᱤᱫ ᱯᱮ ᱫᱩᱲᱩᱵ ᱠᱟᱱᱟ? ᱱᱚᱰᱮ ᱟᱞᱮ ᱠᱚᱞᱮᱡᱽ ᱵᱟᱹᱱᱩᱜ ᱛᱟᱞᱮᱭᱟ ᱜᱚᱢᱠᱮ, ᱯᱩᱨᱩᱞᱤᱭᱟᱹ ᱡᱮᱞᱟ ᱨᱮ ᱟᱞᱮ HS ᱞᱮ ᱯᱟᱥ ᱠᱟᱫᱟ, ᱚᱠᱟ ᱨᱮᱞᱮ ᱵᱷᱚᱨᱛᱤᱜᱼᱟ ᱚᱱᱟ ᱠᱳᱱᱳ ᱴᱷᱤᱠ ᱵᱟᱹᱱᱩᱜᱼᱟ, ᱚᱱᱟᱛᱮ ᱱᱚᱰᱮ ᱟᱞᱮ ᱞᱮ ᱫᱩᱲᱩᱵ ᱠᱟᱱᱟ᱾ ᱟᱫᱚ ᱱᱚᱣᱟ ᱞᱟᱦᱟᱨᱮ ᱟᱨᱚ ᱠᱳᱱᱳ ᱤᱱᱯᱷᱚᱨᱢᱮᱥᱚᱱ ᱯᱮ ᱮᱢᱟᱫᱮ ᱛᱟᱦᱮᱸ ᱠᱟᱱᱟ? ᱱᱚᱣᱟ ᱞᱟᱦᱟᱨᱮ ᱚᱠᱚᱭ DM? Information ᱫᱚ ᱜᱚᱢᱠᱮ ᱠᱚ ᱮᱢ ᱵᱟᱲᱟ ᱠᱟᱫᱮᱭᱟ, ᱛᱟᱨᱯᱚᱨᱮ ᱟᱞᱮ ᱫᱚ ᱢᱮᱱ ᱠᱟᱜ ᱞᱮ ᱠᱚᱣᱟ ᱠᱳᱱᱳ ᱤᱭᱟᱹ, ᱢᱟᱱᱮ ᱱᱚᱰᱮ ᱜᱮ ᱦᱩᱭ ᱨᱮᱭᱟᱜ ᱟᱥᱟ ᱠᱚ ᱮᱢ ᱠᱟᱜ ᱞᱮᱭᱟ, ᱚᱱᱟᱛᱮ ᱟᱨ ᱵᱟᱝ ᱦᱩᱭᱩᱜ ᱠᱟᱱᱟ, ᱚᱱᱟᱛᱮ ᱱᱚᱰᱮ ᱞᱮ ᱫᱩᱲᱩᱵ ᱠᱟᱱᱟ᱾ ᱟᱪᱪᱷᱟ, ᱛᱤᱦᱤᱧ ᱡᱩᱫᱤ ᱱᱚᱰᱮ ᱡᱩᱫᱤ ᱠᱚ ᱢᱮᱱᱟ ᱡᱮ ᱵᱟᱝ ᱦᱩᱭᱩᱜᱼᱟ, ᱛᱟᱦᱚᱞᱮ ᱟᱯᱮ ᱱᱚᱰᱮ ᱫᱩᱲᱩᱵ ᱯᱮ ᱛᱟᱦᱮᱱᱟ ᱥᱮ ᱚᱲᱟᱜ ᱯᱮ ᱪᱟᱞᱟᱜᱼᱟ? ᱟᱞᱮ ᱫᱚ ᱫᱩᱲᱩᱵ ᱜᱮᱞᱮ ᱛᱟᱦᱮᱱᱟ ᱱᱚᱰᱮ ᱜᱮ᱾ ᱢᱟᱱᱮ ᱡᱚᱛᱚ ᱠᱷᱚᱱ ᱵᱟᱝ ᱦᱩᱭᱩᱜᱼᱟ? ᱦᱮᱸ, ᱛᱚᱛᱚ? ᱡᱚᱛᱚ ᱠᱷᱚᱱ ᱵᱟᱝ ᱦᱩᱭᱩᱜᱼᱟ᱾ ᱟᱹᱰᱤ ᱟᱹᱰᱤ ᱥᱟᱨᱦᱟᱣ᱾ ᱟᱢᱟᱜ ᱪᱮᱫ ᱧᱩᱛᱩᱢ? ᱤᱧᱟᱹᱜ ᱧᱩᱛᱩᱢ ᱢᱟᱨᱥᱟᱞ ᱦᱟᱸᱥᱫᱟ᱾